ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱡᱚᱦᱟᱨ, ᱡᱚᱦᱟᱨ, ᱡᱚᱦᱟᱨ᱾ ᱚᱠᱚᱭ ᱵᱤᱱ ᱞᱟᱹᱭᱮᱫᱟ? ᱵᱟᱹᱞᱤᱧ ᱵᱩᱡᱷᱟᱹᱣ ᱫᱟᱲᱮᱭᱟᱵᱤᱱ ᱠᱟᱱᱟ᱾ ᱚ, ᱤᱧ ᱫᱚ ᱴᱤᱠᱨᱟ ᱦᱮᱢᱵᱨᱚᱢᱤᱧ ᱞᱟᱹᱭᱮᱫᱟ᱾ ᱚᱠᱟ ᱠᱷᱚᱱ ᱵᱤᱱ ᱢᱮᱱᱮᱫᱼᱟ? ᱯᱩᱨᱩᱞᱤᱭᱟᱹ ᱡᱮᱞᱟ ᱵᱟᱱᱫᱟᱱ ᱠᱷᱚᱱ, ᱥᱚᱵᱚᱨ ᱵᱟᱡᱟᱨ᱾ ᱟᱪᱪᱷᱟ, ᱟᱪᱪᱷᱟ, ᱱᱚᱣᱟ ᱨᱮ ᱯᱷᱳᱱ ᱦᱮᱡ ᱞᱮᱱ ᱛᱟᱦᱮᱸᱫ, ᱟᱫᱚ ᱟᱨᱦᱚᱸ ᱞᱮ ᱯᱷᱳᱱ ᱞᱮᱫ ᱛᱟᱦᱮᱸᱫ ᱠᱚ, ᱟᱫᱚ ᱠᱚ ᱢᱮᱱᱮᱫᱼᱟ, ᱟᱞᱮ ᱦᱚᱸ ᱯᱷᱳᱱ ᱦᱮᱡ ᱞᱮᱱᱟ, ᱟᱫᱚᱞᱮ ᱯᱷᱳᱱ ᱞᱮᱫ ᱛᱟᱦᱮᱸᱫ᱾ ᱦᱚᱸ, ᱜᱚᱢᱠᱮ, ᱡᱚᱦᱟᱨ, ᱡᱚᱦᱟᱨ, ᱢᱮᱱ ᱵᱤᱱ ᱥᱮ ᱪᱮᱫ ᱵᱤᱱ ᱯᱷᱳᱱ ᱞᱮᱫ ᱛᱟᱦᱮᱸᱫ? ᱟᱫᱚ ᱤᱭᱟᱹ ᱨᱮᱧ ᱧᱮᱞᱮᱫ ᱛᱟᱦᱮᱱᱟ, ᱤᱭᱩᱴᱩᱵᱽ ᱨᱮ, ᱟᱢ ᱜᱮ ᱠᱷᱮᱞᱟ ᱥᱚᱨᱮᱱ? ᱦᱮᱸ, ᱦᱮᱸ, ᱟᱹᱞᱤᱧ ᱜᱮ ᱠᱷᱮᱞᱟ ᱥᱚᱨᱮᱱ᱾ ᱚ, ᱚᱸᱰᱮ ᱥᱮᱨᱮᱧ ᱨᱤᱧ ᱧᱮᱞᱮᱫ ᱛᱟᱦᱮᱱᱟ ᱤᱭᱩᱴᱩᱵᱽ ᱨᱮ, ᱟᱫᱚ ᱚᱸᱰᱮ ᱠᱷᱚᱱ ᱜᱮ ᱱᱟᱢᱵᱟᱨ ᱤᱧ ᱦᱟᱛᱟᱣ ᱠᱟᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱛᱟᱦᱚᱞᱮ ᱜᱚᱢᱠᱮ, ᱚᱲᱟᱜ ᱫᱚ ᱚᱠᱟ, ᱪᱮᱫ ᱛᱷᱟᱱᱟ, ᱪᱮᱫ ᱡᱮᱞᱟ? ᱟᱞᱮ ᱫᱚ ᱡᱷᱟᱲᱠᱷᱚᱸᱰ ᱯᱚᱱᱚᱛ ᱱᱟᱦᱟᱜ᱾ ᱚ᱾ ᱡᱷᱟᱲᱠᱷᱚᱸᱰ ᱯᱚᱱᱚᱛ, ᱟᱨ ᱤᱭᱟᱹ ᱫᱚ, ᱟᱹᱞᱤᱧᱟᱜ ᱡᱮᱞᱟ ᱫᱚ ᱦᱩᱭᱩᱜ ᱠᱟᱱᱟ ᱥᱟᱨᱟᱭᱠᱮᱞᱟ ᱠᱷᱟᱨᱥᱟᱣᱟ, ᱟᱨ ᱯᱨᱚᱠᱷᱚᱸᱰ ᱫᱚ ᱱᱟᱦᱟᱜ ᱨᱟᱡᱽᱱᱚᱜᱚᱨ, ᱵᱟᱸᱫᱚ ᱯᱚᱧᱪᱟᱭᱮᱛ, ᱵᱟᱹᱨᱩᱵᱮᱰᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱸᱰᱮ ᱯᱩᱨᱟᱹ ᱮᱰᱨᱮᱥ ᱚᱞ ᱟᱠᱟᱱᱟ ᱱᱟᱦᱟᱜ, ᱚᱱᱟ ᱵᱟᱹᱨᱩᱵᱮᱰᱟ ᱢᱮᱱᱛᱮ ᱚᱞ ᱟᱠᱟᱱᱟ᱾ ᱵᱚᱨᱚᱵᱮᱰᱟ ᱢᱮᱱᱛᱮ ᱵᱟᱝ? ᱦᱳᱭ, ᱚᱸᱰᱮ ᱪᱮᱫ ᱠᱚ ᱤᱭᱟᱹ ᱠᱮᱫᱟ ᱠᱚᱲᱟ ᱠᱚ ᱮᱱᱛᱮᱫ ᱵᱚᱫᱚᱞ ᱟᱠᱟᱫ, ᱵᱟᱠᱷᱟᱡ ᱫᱚ ᱯᱩᱨᱟᱹ ᱮᱰᱨᱮᱥ ᱛᱟᱦᱮᱸ ᱠᱟᱱᱟ ᱵᱟᱹᱨᱩᱵᱮᱰᱟ ᱢᱮᱱᱛᱮ᱾ ᱦᱮᱸ, ᱟᱫᱚ ᱜᱚᱴᱟ ᱫᱚ ᱵᱟᱹᱧ ᱦᱟᱛᱟᱣ ᱞᱮᱫᱟ, ᱚᱱᱟ ᱮᱱᱟᱧ ᱧᱮᱞᱮᱫ ᱛᱟᱦᱮᱱᱟ, ᱟᱫᱚ ᱟᱢᱟᱜ ᱥᱮᱨᱮᱧ ᱤᱧ ᱠᱩᱥᱤ ᱠᱟᱫᱟ᱾ ᱟᱫᱚ ᱪᱮᱫ ᱟᱯᱮ ᱫᱚ ᱪᱮᱫ ᱞᱮᱠᱟ ᱴᱤᱢ ᱢᱮᱱᱟᱜ ᱛᱟᱯᱮᱭᱟ ᱥᱮ ᱪᱮᱫ ᱞᱮᱠᱟ? ᱵᱟᱝ ᱜᱮ ᱵᱟᱝ, ᱴᱤᱢ ᱠᱚᱫᱚ ᱵᱟᱹᱱᱩᱜ ᱟᱱᱟ, ᱮᱠᱞᱟ ᱜᱮ᱾ ᱚ, ᱮᱠᱞᱟ ᱜᱮ? ᱦᱳᱭ, ᱦᱳᱭ, ᱦᱳᱭ᱾ ᱚ, ᱚᱱᱟ ᱫᱚ ᱛᱟᱦᱚᱞᱮ ᱥᱴᱩᱰᱤᱭᱳ ᱨᱮ ᱠᱟᱱᱟ ᱥᱮ? ᱦᱳᱭ, ᱥᱴᱩᱰᱤᱭᱳ ᱨᱮ ᱠᱟᱱᱟ, ᱦᱳᱭ᱾ ᱚ᱾ ᱟᱞᱮ ᱩᱲᱤᱥᱥᱟ ᱯᱚᱱᱚᱛ ᱨᱮ ᱦᱮᱱᱟᱜᱼᱟ ᱱᱟᱦᱟᱜ, ᱟᱞᱮ ᱥᱩᱨ ᱫᱷᱟᱨᱟ ᱜᱮᱭᱟ᱾ ᱚ᱾ ᱦᱳᱭ, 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 ᱦᱳᱭ᱾ ᱜᱟᱯᱟ ᱛᱟᱦᱚᱞᱮ ᱥᱤᱫᱩ ᱠᱟᱹᱱᱦᱩ ᱤᱫᱤ ᱠᱟᱛᱮ ᱪᱮᱫ ᱞᱮᱠᱟ ᱯᱮ ᱥᱟᱯᱲᱟᱜ ᱠᱟᱱᱟ? ᱦᱮᱸ, ᱦᱮᱸ, ᱛᱮᱦᱮᱧ ᱠᱷᱚᱱᱟᱜ ᱜᱮ ᱯᱩᱨᱟᱹ ᱥᱟᱯᱲᱟᱣ ᱥᱟᱯᱲᱤ ᱪᱟᱞᱟᱜ ᱠᱟᱱᱟ᱾ ᱚ᱾ ᱦᱳᱭ, ᱦᱳᱭ᱾ ᱢᱟᱱᱮ ᱟᱯᱮ ᱟᱹᱛᱩ ᱨᱮᱜᱮ ᱥᱮ ᱚᱠᱟ ᱡᱟᱭᱜᱟ ᱨᱮ? ᱵᱟᱝᱜᱮ, ᱵᱟᱝᱜᱮ, ᱟᱞᱮ ᱠᱷᱚᱱ 5 ᱠᱤᱞᱳᱢᱤᱴᱟᱨ ᱜᱟᱱ ᱡᱟᱭᱜᱟ ᱨᱮ ᱢᱮᱱᱟᱜᱼᱟ᱾ ᱟᱨ ᱦᱳᱭ, 5 ᱠᱤᱞᱳᱢᱤᱴᱟᱨ ᱡᱟᱭᱜᱟ ᱨᱮᱜᱮ, ᱟᱨ ᱜᱟᱯᱟ ᱢᱚᱱᱛᱨᱤ ᱦᱚᱸ ᱦᱤᱡᱩᱜ ᱠᱟᱱᱟ ᱱᱟᱦᱟᱜ᱾ ᱚᱠᱚᱭ, ᱪᱟᱢᱯᱟᱭ ᱵᱟᱹᱵᱩ? ᱦᱳᱭ, ᱦᱳᱭ, ᱦᱳᱭ᱾ ᱚ, ᱪᱮᱫ ᱠᱚᱯᱮ ᱯᱨᱳᱜᱨᱟᱢ ᱯᱮ ᱫᱚᱦᱚ ᱠᱟᱜᱼᱟ? ᱩᱱᱟᱹᱜ ᱱᱟᱜ ᱴᱷᱟᱹᱣᱠᱟᱹ ᱵᱟᱹᱞᱤᱧ ᱢᱮᱱ ᱫᱟᱲᱮᱭᱟᱜ ᱠᱟᱱᱟ᱾ ᱦᱮᱸ᱾ ᱦᱳᱭ, ᱦᱳᱭ, ᱛᱟᱨᱟ ᱠᱚ ᱯᱨᱳᱜᱨᱟᱢ ᱠᱚ ᱵᱟᱠᱚ ᱠᱩᱥᱤᱭᱟᱜᱼᱟ ᱛᱟᱵᱚ, ᱛᱟᱨᱟ ᱠᱚ ᱠᱩᱥᱤᱭᱟᱜ ᱮᱱᱠᱷᱟᱱ ᱚᱠᱚᱭ ᱱᱟᱦᱟᱜ ᱪᱮᱫ ᱠᱚ ᱱᱟᱦᱟᱜ ᱫᱟᱲᱮ, ᱚᱠᱚᱭᱟᱜ ᱠᱟᱛᱷᱟ ᱱᱟᱦᱟᱜ ᱫᱟᱢᱚᱜ ᱠᱟᱱᱟ᱾ ᱦᱮᱸ, ᱟᱫᱚ ᱦᱚᱸᱜᱼᱚᱭ ᱛᱚ ᱤᱭᱩᱴᱩᱵᱽ ᱠᱚᱨᱮ ᱜᱮ ᱫᱚᱢᱮ ᱧᱮᱞᱚᱜ ᱠᱟᱱᱟ, ᱢᱮᱱ ᱫᱟᱠᱚ ᱚᱨᱠᱮᱥᱴᱟᱨ ᱮᱱᱮᱡ ᱥᱮᱨᱮᱧ ᱫᱚ ᱵᱟᱝ ᱜᱟᱱᱚᱜᱼᱟ᱾ ᱚᱱᱮ ᱚᱱᱟ ᱠᱚ ᱱᱟᱦᱟᱜ ᱜᱮ ᱱᱟᱦᱟᱜ ᱨᱟᱯᱟᱪᱟᱜ ᱫᱚ ᱦᱩᱭᱩᱜ ᱠᱟᱱᱟ᱾ ᱦᱮᱸ, ᱟᱨ ᱚᱨᱠᱮᱥᱴᱟᱨ ᱮᱱᱮᱡ ᱥᱮᱨᱮᱧ ᱠᱚ, ᱚᱸᱰᱮ ᱫᱚ ᱚᱱᱟ ᱫᱚ ᱜᱩᱨ ᱢᱟᱦᱟ ᱠᱟᱱ ᱛᱟᱹᱠᱤᱱᱟ ᱛᱚ, ᱮᱱᱦᱤᱞᱳᱜ ᱫᱚ ᱥᱚᱦᱤᱫ ᱫᱤᱵᱚᱥ᱾ ᱟᱫᱚ ᱦᱳᱭ, ᱦᱳᱭ, ᱚᱱᱟᱜᱮ ᱱᱟᱦᱟᱜ, ᱚᱱᱟᱜᱮ, ᱦᱳᱭ, ᱦᱳᱭ᱾ ᱟᱫᱚ ᱟᱞᱮ ᱥᱮᱫ ᱢᱟ ᱠᱟᱹᱴᱤᱡ ᱥᱚᱢᱚᱭ ᱧᱮᱞ ᱦᱩᱭ ᱞᱮᱱᱟ, ᱱᱚᱛᱮ ᱡᱷᱟᱲᱠᱷᱚᱸᱰ ᱯᱟᱨᱴᱤ ᱥᱤᱫᱩ ᱠᱟᱹᱱᱦᱩ ᱦᱩᱞ ᱫᱤᱵᱚᱥ ᱠᱚ ᱢᱟᱱᱟᱣᱟ, ᱩᱱᱠᱩ ᱦᱚᱸ ᱫᱚᱢᱮ ᱮᱱᱮᱡ ᱥᱮᱨᱮᱧ᱾ ᱟᱨ ᱱᱩᱠᱩ ᱥᱤᱯᱤᱮᱢ ᱯᱟᱨᱴᱤ, ᱟᱨᱚ ᱠᱚᱝᱜᱨᱮᱥ ᱯᱟᱨᱴᱤ, ᱚᱱᱠᱟ ᱯᱟᱨᱴᱤ ᱯᱟᱨᱴᱤ ᱥᱤᱫᱩ ᱠᱟᱹᱱᱦᱩ ᱦᱩᱞ ᱫᱤᱵᱚᱥ ᱫᱚᱠᱚ ᱢᱟᱱᱟᱣᱮᱫ ᱛᱟᱦᱮᱱ ᱜᱮᱭᱟ, ᱠᱤᱱᱛᱩ ᱮᱱᱮᱡ ᱥᱮᱨᱮᱧ ᱵᱟᱝᱠᱷᱟᱱ ᱫᱚ ᱦᱩᱞ ᱫᱤᱵᱚᱥ ᱵᱟᱠᱚ ᱢᱟᱱᱟᱣᱮᱫ ᱛᱟᱦᱮᱱᱟ ᱩᱱ ᱥᱚᱢᱚᱭ ᱦᱚᱸ᱾ ᱦᱮᱸ, ᱢᱟᱱᱮ ᱚᱱᱟ ᱫᱚ ᱡᱟ ᱵᱩᱡᱩᱜ ᱠᱟᱱ ᱛᱟᱦᱮᱱᱟ, ᱟᱞᱮ ᱠᱚ ᱚᱱᱟ 1982, 83, 85, 86 ᱥᱟᱞ ᱥᱮᱫ, ᱩᱱ ᱫᱚ ᱱᱚᱛᱮ ᱫᱚᱢᱮ ᱡᱷᱟᱲᱠᱷᱚᱸᱰ ᱟᱱᱫᱳᱞᱚᱱ ᱫᱚᱢᱮ ᱛᱩᱝᱜᱮᱭᱮᱱᱟ ᱥᱮ, ᱦᱮᱸ᱾ ᱟᱫᱚ ᱛᱟᱦᱞᱮ ᱩᱱ ᱫᱚ ᱟᱞᱮ ᱵᱟᱝᱞᱟ ᱨᱮᱫᱚ ᱱᱩᱠᱩ ᱵᱟᱢᱯᱷᱨᱚᱱᱴ ᱥᱚᱨᱠᱟᱨ ᱥᱤᱯᱤᱮᱢ ᱜᱮ ᱨᱟᱡᱚᱛᱛᱚ ᱠᱚ ᱪᱟᱞᱟᱣᱮᱫ ᱛᱟᱦᱮᱱᱟ, ᱟᱫᱚ ᱱᱩᱠᱩ ᱫᱚ ᱥᱛᱷᱟᱱ ᱵᱟᱠᱚ ᱮᱢᱟ ᱠᱚ ᱠᱟᱱ ᱛᱟᱦᱮᱱᱟ᱾ ᱦᱮᱸ᱾ ᱟᱫᱚ ᱮᱱᱠᱷᱟᱱ ᱫᱚ ᱛᱟᱦᱞᱮ ᱪᱤᱠᱟᱹᱭᱮᱱᱟ, ᱱᱩᱠᱩ ᱦᱚᱸ ᱥᱤᱫᱩ ᱠᱟᱹᱱᱦᱩ ᱦᱩᱞ ᱫᱤᱵᱚᱥ ᱠᱚ ᱢᱟᱱᱟᱣᱟ, ᱫᱚᱢᱮ ᱮᱠᱟᱝᱠᱚ ᱱᱟᱴᱚᱠ, ᱯᱟᱛᱟ ᱮᱱᱮᱡ, ᱦᱮᱸ, ᱳᱭ ᱢᱟᱱᱮ ᱞᱟᱜᱽᱲᱮ ᱮᱱᱮᱡ, ᱟᱹᱰᱤ ᱠᱤᱪᱷᱩ, ᱮᱭ ᱢᱟᱱᱮ ᱦᱳᱭ, ᱟᱵᱚᱣᱟᱜ ᱡᱟᱦᱟᱸ ᱢᱮᱱᱟᱜᱼᱟ᱾ ᱦᱮᱸ᱾ ᱟᱨ ᱩᱱ ᱥᱚᱢᱚᱭ ᱧᱮᱞ ᱠᱮᱫᱟ ᱠᱚ ᱱᱚᱛᱮ ᱨᱮᱦᱚᱸ ᱡᱷᱟᱲᱠᱷᱚᱸᱰ, ᱟᱵᱚ ᱡᱷᱟᱲᱠᱷᱚᱸᱰᱤ ᱟᱹᱫᱤᱵᱟᱹᱥᱤ ᱠᱚ, ᱩᱱᱠᱩ ᱠᱚᱦᱚᱸ ᱧᱮᱞ ᱠᱮᱫᱟ, ᱛᱟᱦᱞᱮ ᱥᱟᱱᱛᱟᱲ ᱠᱚᱫᱚ, ᱛᱟᱦᱞᱮ ᱟᱵᱚᱣᱟᱜ ᱫᱚ, ᱩᱱᱫᱚ ᱡᱷᱟᱲᱠᱷᱚᱸᱰᱟᱜ ᱱᱚᱨᱮᱱ ᱵᱟᱹᱵᱩᱣᱟᱜ ᱱᱮᱛᱨᱤᱛᱵ ᱛᱮ ᱠᱷᱩᱵ ᱛᱩᱝᱜᱮ ᱨᱟᱠᱟᱵ ᱮᱱᱠᱷᱟᱱ ᱩᱱᱠᱩ ᱦᱚᱸ ᱟᱫᱚ ᱠᱚ ᱟᱞᱟᱫᱟ ᱠᱮᱫᱟ ᱠᱚ᱾ ᱩᱱᱠᱩ ᱦᱚᱸ ᱯᱟᱛᱟ ᱮᱱᱮᱡ, ᱮᱠᱟᱝᱠᱚ ᱱᱟᱴᱚᱠ, ᱰᱨᱟᱢᱟ, ᱮᱭ ᱢᱟᱱᱮ ᱞᱟᱜᱽᱲᱮ ᱮᱱᱮᱡ ᱫᱚ, ᱚᱱᱟ ᱵᱷᱩᱣᱟᱹᱝ, ᱰᱟᱱᱴᱟ, ᱠᱟᱨᱟᱢ, ᱪᱮᱫ ᱠᱚᱪᱚᱝ ᱟᱹᱰᱤ ᱠᱤᱪᱷᱩ᱾ ᱦᱮᱸ᱾ ᱟᱫᱚ ᱩᱱ ᱠᱷᱚᱡ ᱢᱟ ᱩᱱ ᱫᱚ ᱛᱟᱦᱞᱮ ᱱᱚᱣᱟ ᱫᱚ ᱱᱚᱣᱟ ᱠᱟᱨᱚᱱ ᱛᱮᱜᱮ ᱮᱠᱫᱚᱢ ᱮᱞᱟᱠᱟ ᱮᱞᱟᱠᱟ ᱫᱚ ᱡᱷᱟᱲᱠᱷᱚᱸᱰ ᱥᱤᱫᱩ ᱠᱟᱹᱱᱦᱩ ᱦᱩᱞ, ᱥᱟᱱᱛᱟᱲ ᱥᱟᱹᱨᱤ ᱫᱷᱚᱨᱚᱢ ᱥᱟᱱᱛᱟᱲ ᱦᱩᱞ, ᱟᱨ ᱱᱚᱛᱮ ᱥᱤᱯᱤᱮᱢ ᱥᱟᱹᱨᱤ ᱫᱷᱚᱨᱚᱢ ᱥᱟᱱᱛᱟᱲ ᱦᱩᱞ, ᱠᱚᱝᱜᱨᱮᱥ ᱥᱟᱹᱨᱤ ᱫᱷᱚᱨᱚᱢ ᱥᱟᱱᱛᱟᱲ ᱦᱩᱞ, ᱚᱱᱠᱟ ᱟᱞᱟᱫᱟ ᱟᱞᱟᱫᱟ ᱠᱚ ᱵᱷᱟᱜᱽ ᱠᱮᱫᱟ ᱠᱚ᱾ ᱦᱮᱸ᱾ ᱟᱫᱚ ᱦᱳᱭ, ᱦᱳᱭ, ᱟᱫᱚ ᱟᱫᱚ ᱩᱱ ᱥᱚᱢᱚᱭ ᱫᱚ ᱛᱟᱦᱞᱮ ᱚᱱᱮ ᱚᱱᱟ ᱚᱱᱠᱟ ᱠᱚ ᱮᱱᱮᱡ ᱥᱮᱨᱮᱧ ᱦᱚᱪᱚᱭᱮᱫ ᱠᱟᱫᱟ᱾ ᱱᱤᱛᱚᱜ ᱢᱟ ᱦᱟᱸᱜ ᱵᱟᱵᱚᱱ ᱠᱩᱥᱤᱭᱟᱜ ᱠᱟᱱ ᱮᱱᱮᱡ ᱥᱮᱨᱮᱧ ᱢᱟ᱾ ᱵᱟᱝᱟ, ᱱᱤᱛᱚᱜ ᱠᱚ ᱚᱱᱮ ᱚᱱᱠᱟ ᱟᱹᱵᱤᱱ ᱵᱤᱱ ᱠᱟᱛᱷᱟ ᱠᱮᱫ ᱞᱮᱠᱟ, ᱱᱚᱣᱟ ᱵᱟᱝ ᱴᱷᱤᱠᱚᱜ ᱠᱟᱱ ᱛᱚ᱾ ᱦᱮᱸ᱾ ᱮᱱᱠᱷᱟᱱ ᱚᱱᱟᱛᱮ ᱱᱟᱦᱟᱜ ᱚᱱᱟ ᱨᱮᱭᱟᱜ ᱠᱚ ᱱᱟᱦᱟᱜ ᱨᱟᱯᱟᱪᱟᱜ ᱦᱩᱭᱩᱜ ᱠᱟᱱᱟ᱾ ᱦᱮᱸ, ᱟᱫᱚ ᱨᱟᱯᱟᱪᱟᱜ ᱫᱚ ᱦᱟᱸᱜ ᱡᱟᱦᱟᱸ ᱧᱮᱞ ᱦᱩᱭ ᱠᱟᱱᱟ, ᱚᱱᱟ ᱠᱚᱜᱮ ᱢᱟᱱᱮ ᱜᱟᱞᱢᱟᱨᱟᱣ ᱨᱮ ᱨᱟᱠᱟᱵ ᱦᱩᱭᱩᱜ ᱠᱟᱱᱟ᱾ ᱢᱮᱱᱠᱷᱟᱱ ᱢᱟᱱᱮ ᱵᱟᱠᱚ ᱡᱟᱣᱨᱟᱜ ᱠᱟᱱ ᱛᱟᱦᱮᱱᱟ, ᱦᱟᱱᱛᱮ ᱜᱮ ᱡᱚᱛᱚ ᱠᱚ ᱪᱟᱞᱟᱜ ᱠᱟᱱ ᱛᱟᱦᱮᱱᱟ᱾ ᱚᱱᱟ ᱵᱟᱢᱯᱷᱨᱚᱱᱴ ᱥᱚᱨᱠᱟᱨ ᱟᱢᱚᱞ ᱨᱮ ᱚᱱᱟ ᱮᱱᱮᱡ ᱥᱮᱨᱮᱧ, ᱢᱟᱱᱮ ᱮᱠᱟᱝᱠᱚ ᱱᱟᱴᱚᱠ, ᱛᱟᱨᱯᱚᱨᱮ ᱚᱱᱟ ᱪᱮᱫ ᱵᱷᱩᱣᱟᱹᱝ, ᱞᱟᱜᱽᱲᱮ, ᱯᱟᱛᱟ, ᱱᱚᱣᱟ ᱠᱚ ᱟᱛᱮ ᱩᱱᱠᱩ ᱡᱚᱛᱚ ᱠᱚ ᱴᱟᱱᱟᱣᱮᱫ ᱠᱚ ᱛᱟᱦᱮᱱᱟ᱾ ᱦᱮᱸ, ᱛᱟᱦᱚᱞᱮ ᱮᱱᱠᱷᱟᱱ ᱫᱚ ᱵᱟᱫᱽᱫᱷᱚ ᱛᱮ ᱱᱩᱠᱩ ᱡᱷᱟᱲᱠᱷᱚᱸᱰ ᱠᱷᱚᱱ ᱦᱚᱸ ᱟᱫᱚ ᱱᱚᱣᱟ ᱠᱚᱨᱮ ᱫᱚ ᱯᱟᱛᱟ ᱮᱱᱮᱡ, ᱳᱭ ᱢᱟᱱᱮ ᱵᱷᱩᱣᱟᱹᱝ ᱮᱱᱮᱡ, ᱠᱟᱨᱟᱢ ᱮᱱᱮᱡ, ᱡᱟ ᱠᱤᱪᱷᱩ ᱮᱠᱟᱝᱠᱚ ᱱᱟᱴᱚᱠ ᱰᱨᱟᱢᱟ ᱫᱚ ᱱᱚᱝᱠᱟ ᱠᱟᱛᱮ ᱩᱱᱠᱩ ᱦᱚᱸ ᱚᱱᱛᱮ ᱢᱟᱱᱮ ᱟᱵᱚᱨᱮᱱ ᱦᱟᱱᱛᱮ ᱠᱚ ᱤᱫᱤᱭᱮᱫ ᱠᱚᱣᱟ ᱠᱚ, ᱴᱟᱠᱟ ᱞᱳᱵᱷ ᱛᱮ, ᱵᱷᱳᱴ ᱞᱳᱵᱷ ᱛᱮ᱾ ᱦᱮᱸ, ᱟᱫᱚ ᱚᱱᱠᱟ ᱠᱟᱛᱮ ᱮᱱᱮᱡ ᱥᱮᱨᱮᱧ ᱫᱚ ᱵᱚᱞᱚᱭᱮᱱᱟ᱾ ᱟᱫᱚ ᱱᱤᱛᱚᱜ ᱦᱟᱸᱜ ᱱᱮᱥ ᱫᱤᱱ ᱠᱟᱞᱚᱢ ᱠᱷᱚᱱ ᱜᱮ ᱦᱟᱸᱜ ᱵᱩᱡᱷᱟᱹᱜ ᱠᱟᱱᱟ ᱡᱮ ᱚᱱᱟ ᱥᱤᱫᱩ ᱠᱟᱹᱱᱦᱩ ᱥᱟᱹᱨᱤ ᱫᱷᱚᱨᱚᱢ ᱥᱟᱱᱛᱟᱲ ᱦᱩᱞ ᱨᱮᱜᱮ ᱢᱟᱱᱮ ᱟᱹᱰᱤ ᱠᱤᱪᱷᱩ ᱰᱤᱡᱮ ᱠᱚ ᱵᱚᱞᱚᱱ ᱠᱟᱱᱟ, ᱯᱟᱛᱟ ᱮᱱᱮᱡ ᱠᱚ, ᱞᱟᱜᱽᱲᱮ ᱮᱱᱮᱡ ᱠᱚ, ᱰᱟᱱᱴᱟ, ᱠᱟᱨᱟᱢ, ᱨᱤᱡᱷᱟᱹ, ᱚᱱᱟ ᱠᱚ ᱟᱫᱚ ᱢᱮᱱ ᱫᱟᱠᱚ ᱱᱚᱣᱟ ᱠᱚᱫᱚ ᱱᱤᱛᱚᱜ ᱫᱚ ᱵᱟᱝ ᱪᱟᱞᱟᱜᱼᱟ᱾ ᱦᱮᱸ, ᱟᱫᱚ ᱚᱱᱟ ᱜᱮ ᱦᱟᱸᱜ ᱪᱮᱫ ᱵᱚᱱ ᱜᱚᱴᱟᱭᱮᱫᱟ, ᱪᱮᱫ ᱠᱚ ᱪᱤᱠᱟᱹᱜ ᱠᱟᱱᱟ? ᱟᱞᱮ ᱥᱮᱫ ᱨᱮᱦᱚᱸ ᱤᱱᱟᱹ 10 ᱠᱤᱞᱳᱢᱤᱴᱟᱨ ᱜᱟᱱ ᱟᱞᱮ ᱠᱷᱚᱱᱟᱜ ᱦᱩᱭᱩᱜᱼᱟ, ᱚᱸᱰᱮ ᱦᱚᱸ ᱚᱱᱠᱟ ᱥᱟᱯᱲᱟᱣ ᱟᱠᱟᱱᱟ, ᱫᱚᱢᱮ ᱜᱟᱱ ᱯᱨᱟᱭᱤᱡᱽ ᱦᱮᱱᱟᱜᱼᱟ᱾ ᱦᱮᱸ᱾ ᱰᱤᱡᱮ ᱞᱟᱜᱽᱬᱮ ᱮᱱᱮᱡ ᱠᱚ ᱫᱚᱦᱚ ᱟᱠᱟᱫᱼᱟ᱾ ᱟᱭᱢᱟ ᱤᱭᱟᱹ ᱠᱚᱠᱚ ᱫᱚᱦᱚ ᱟᱠᱟᱫᱟ, ᱯᱨᱟᱭᱤᱡᱽ ᱠᱚ᱾ ᱦᱮᱸ᱾ ᱟᱫᱚ ᱚᱱᱮ ᱵᱟᱲᱟᱭᱟᱵᱚᱱ ᱥᱤᱫᱩ ᱠᱟᱹᱱᱦᱩ ᱥᱟᱹᱨᱤ ᱫᱷᱚᱨᱚᱢ ᱥᱟᱱᱛᱟᱲ ᱵᱤᱫᱽᱨᱳᱦᱚ ᱦᱩᱞ ᱢᱟ, ᱤᱭᱟᱹ ᱢᱟ, ᱦᱩᱞ ᱢᱟ ᱦᱩᱞ ᱠᱟᱱ ᱜᱮ, ᱢᱮᱱᱠᱷᱟᱱ ᱠᱟᱛᱷᱟ ᱦᱩᱭᱩᱜ ᱠᱟᱱᱟ ᱚᱸᱰᱮ ᱮᱢᱱᱤ ᱚᱱᱟ ᱜᱚᱡ ᱚᱲᱟᱜ ᱨᱮ ᱪᱟᱞᱟᱜ ᱞᱮᱠᱟ ᱢᱟ ᱥᱟᱱᱛᱟᱲ ᱢᱟ ᱵᱟᱝ ᱠᱚ ᱪᱟᱞᱟᱜ ᱠᱟᱱ ᱛᱟᱵᱚᱱ᱾ ᱟᱨ ᱤᱱᱟᱹ ᱫᱤᱱ ᱨᱮᱫᱚ ᱦᱟᱱᱠᱩ ᱮᱴᱟᱜ ᱡᱟᱦᱟᱸᱭ ᱨᱟᱡᱚᱛᱛᱚᱭ ᱫᱟᱠᱚ, ᱡᱟᱦᱟᱸᱭ ᱥᱚᱨᱠᱟᱨ ᱯᱟᱦᱴᱟ ᱠᱚ, ᱩᱱᱠᱩ ᱢᱟ ᱫᱚᱢᱮ ᱠᱚ ᱚᱱᱮ ᱚᱱᱠᱟ ᱮᱱᱮᱡ ᱥᱮᱨᱮᱧ ᱟᱛᱮ ᱚᱱᱛᱮ ᱠᱚ ᱞᱚᱵᱷᱟᱭᱮᱫ ᱠᱚᱣᱟ᱾ ᱤᱱᱠᱟᱹ ᱠᱟᱛᱮ ᱟᱵᱚᱣᱟᱜ ᱚᱱᱟ ᱦᱩᱞ ᱫᱚ ᱚᱱᱟ ᱢᱮᱫ ᱧᱮᱯᱮᱞ ᱞᱮᱠᱟ ᱡᱟᱦᱟᱸ ᱪᱟᱞᱟᱜ ᱨᱮᱱᱟᱜ ᱜᱟᱞᱢᱟᱨᱟᱣ ᱛᱟᱦᱮᱸ ᱞᱮᱱᱟ, ᱚᱱᱟ ᱫᱚ ᱟᱫᱚ ᱨᱟᱹᱥᱠᱟᱹ ᱨᱮᱠᱚ ᱤᱫᱤ ᱠᱮᱫᱟ ᱠᱚ᱾ ᱦᱮᱸ᱾ ᱟᱫᱚ ᱛᱟᱦᱚᱞᱮ ᱱᱤᱛᱚᱜ ᱫᱚ ᱟᱫᱚ ᱩᱱᱤ ᱡᱟᱦᱟᱸᱭ ᱥᱚᱨᱠᱟᱨ ᱦᱤᱡᱩᱜ ᱠᱟᱱᱟ, ᱩᱱᱤ ᱫᱚ ᱠᱷᱚᱨᱪᱟ ᱢᱮᱱᱟᱜ ᱛᱟᱭᱟ᱾ ᱦᱮᱸ? ᱟᱨ ᱠᱷᱚᱨᱪᱟ ᱠᱟᱛᱮ ᱰᱤᱡᱮᱭ ᱫᱟᱭ, ᱮᱭ ᱫᱚᱝ ᱞᱟᱜᱽᱲᱮ, ᱮᱠᱟᱝᱠᱚ ᱱᱟᱴᱚᱠ, ᱟᱹᱰᱤ ᱠᱤᱪᱷᱩᱭ ᱫᱟ᱾ ᱟᱨ ᱟᱵᱚ ᱫᱚ ᱚᱱᱟ ᱜᱚᱡ ᱚᱲᱟᱜ ᱞᱮᱠᱟᱢ ᱪᱟᱞᱟᱜ ᱠᱟᱱᱟ᱾ ᱟᱫᱚ ᱚᱠᱚᱭ ᱦᱚᱸ ᱵᱟᱠᱚ ᱪᱟᱞᱟᱜ ᱠᱟᱱ ᱛᱟᱦᱮᱱᱟ᱾ ᱟᱫᱚ ᱩᱱ ᱥᱚᱢᱚᱭ ᱠᱚ ᱵᱩᱡᱽ ᱠᱮᱫᱟ, ᱟᱫᱚ ᱢᱮᱱᱫᱟ, ᱜᱚᱡ ᱚᱲᱟᱜ ᱞᱮᱠᱟ ᱪᱟᱞᱟᱣ ᱠᱟᱛᱮ ᱫᱚ ᱵᱟᱝ ᱜᱟᱱᱚᱜᱼᱟ᱾ ᱢᱮᱱᱫᱟ, ᱟᱵᱚ ᱦᱚᱸ ᱱᱤᱛᱚᱜ ᱫᱚ ᱡᱷᱟᱲᱠᱷᱚᱸᱰ ᱠᱷᱚᱱ ᱫᱮᱞᱟ ᱱᱤᱛᱚᱜ ᱛᱩᱢᱫᱟᱹᱜ ᱴᱟᱢᱟᱠ ᱠᱚ ᱤᱫᱤᱭ ᱯᱮ, ᱯᱟᱛᱟ ᱮᱱᱮᱡ ᱠᱚ᱾ ᱟᱞᱮ ᱱᱚᱰᱮ ᱚᱱᱟ ᱨᱟᱡᱚᱜᱨᱟᱢ ᱨᱮ ᱚᱱᱟ ᱤᱭᱟᱹ ᱵᱩᱨᱩᱰᱤ ᱢᱳᱲ ᱠᱚ ᱢᱮᱛᱟᱜ ᱠᱟᱱ ᱛᱟᱦᱮᱱᱟ, ᱵᱩᱡᱽ ᱫᱟᱢ? ᱦᱮᱸ, ᱠᱚᱲᱟ ᱠᱚ ᱱᱚᱝᱠᱟ ᱠᱚ ᱡᱩᱢᱤᱫ ᱮᱱ ᱛᱟᱞᱮᱭᱟ, ᱮᱠᱫᱚᱢ ᱡᱷᱟᱲᱠᱷᱚᱸᱰ ᱠᱷᱚᱱ ᱫᱮᱱ ᱟᱫᱚ ᱚᱱᱠᱟ ᱜᱚᱡ ᱚᱲᱟᱜ ᱞᱮᱠᱟ ᱫᱚ ᱵᱟᱵᱚᱱ ᱪᱟᱞᱟᱜᱼᱟ᱾ ᱰᱤᱡᱮ ᱫᱚ, ᱤᱭᱟᱹ ᱫᱚ, ᱮᱠᱟᱝᱠᱚ ᱱᱟᱴᱚᱠ ᱫᱚ ᱟᱞᱮ ᱞᱮ ᱤᱫᱤ ᱞᱮᱫᱟ᱾ ᱦᱮᱸ, ᱚᱱᱟ ᱤᱭᱟᱹ, ᱢᱟᱱᱮ ᱮᱠᱟᱝᱠᱚ ᱱᱟᱴᱚᱠ, ᱵᱩᱡᱽ ᱫᱟᱢ? ᱦᱮᱸ᱾ ᱦᱮᱸ, ᱟᱨ ᱚᱱᱟ ᱚᱱᱟ ᱰᱟᱝᱨᱤ ᱠᱷᱩᱱᱴᱟᱹᱣ ᱨᱮᱦᱚᱸ, ᱢᱟᱱᱮ ᱚᱸᱰᱮ ᱦᱚᱸ ᱡᱷᱟᱲᱠᱷᱚᱸᱰ ᱰᱟᱝᱨᱤ ᱥᱟᱹᱨᱤ ᱫᱷᱚᱨᱚᱢ ᱥᱚᱦᱨᱟᱭ ᱟᱨ ᱥᱤᱯᱤᱮᱢ ᱥᱟᱹᱨᱤ ᱫᱷᱚᱨᱚᱢ ᱥᱚᱦᱨᱟᱭ, ᱚᱱᱠᱟ ᱞᱮ ᱵᱷᱟᱜᱽ ᱠᱮᱫᱟ, ᱵᱩᱡᱽ ᱫᱟᱢ? ᱟᱨ ᱢᱟᱱᱮ ᱡᱚᱛᱚ ᱨᱮᱜᱮ ᱟᱫᱚ ᱯᱟᱨᱴᱤ ᱨᱮ ᱪᱟᱞᱟᱣ ᱮᱱᱟ᱾ ᱦᱮᱸ᱾ ᱦᱮᱸ, ᱟᱫᱚ ᱟᱞᱮ ᱱᱚᱛᱮ ᱩᱱᱠᱩ ᱥᱤᱯᱤᱮᱢ ᱠᱚ ᱟᱨᱟᱜ ᱜᱮ ᱪᱮᱛᱟᱱ ᱠᱩᱞᱦᱤ ᱞᱟᱛᱟᱨ ᱠᱩᱞᱦᱤ ᱮᱠᱫᱚᱢ ᱞᱟᱞᱮ ᱞᱟᱞ ᱠᱮᱫᱟ ᱠᱚ᱾ ᱦᱮᱸ, ᱞᱟᱞᱮ ᱞᱟᱞ ᱵᱟᱢᱯᱷᱨᱚᱱᱴ ᱥᱚᱨᱠᱟᱨ ᱚᱱᱠᱟ ᱥᱚᱦᱨᱟᱭ᱾ ᱦᱮᱸ, ᱥᱟᱹᱨᱤ ᱫᱷᱚᱨᱚᱢ ᱥᱚᱦᱨᱟᱭ᱾ ᱟᱨ ᱡᱚᱡᱚ ᱠᱩᱞᱦᱤ ᱦᱚᱸ ᱩᱱᱫᱚ ᱟᱞᱮ ᱞᱮ ᱫᱷᱩᱨᱟᱹᱣ ᱮᱱᱟ, ᱟᱞᱮ ᱦᱚᱸ ᱠᱚᱢ ᱜᱮᱞᱮ ᱛᱟᱦᱮᱸ ᱞᱮᱱᱟ ᱡᱷᱟᱲᱠᱷᱚᱸᱰ ᱠᱚ, ᱵᱩᱡᱽ ᱫᱟᱢ? ᱛᱟᱦᱞᱮ ᱟᱞᱮ ᱫᱚ ᱩᱱᱠᱩ ᱠᱷᱚᱱ ᱟᱨᱚ ᱵᱮᱥᱤ ᱠᱟᱹᱢᱤ ᱞᱮ ᱫᱷᱩᱨᱟᱹᱣ ᱮᱱᱟ᱾ ᱪᱮᱫ ᱞᱮᱠᱟ ᱮᱠᱫᱚᱢ ᱟᱞᱮ ᱦᱚᱸ ᱚᱱᱛᱮ ᱥᱚᱵᱩᱡᱮ ᱥᱚᱵᱩᱡᱮ ᱚᱨᱚᱱᱱᱚ ᱠᱮᱫᱟᱞᱮ, ᱢᱟᱱᱮ ᱡᱚᱭ ᱡᱷᱟᱲᱠᱷᱚᱸᱰ ᱠᱤ ᱠᱟᱲᱮ ᱛᱤᱱ ᱡᱚᱱᱟ᱾ ᱟᱨ ᱚᱱᱮ ᱰᱟᱝᱨᱤ ᱠᱚ ᱫᱮᱨᱮᱧ ᱠᱚᱨᱮ ᱡᱷᱟᱱᱰᱟ ᱞᱮ ᱛᱚᱞᱮᱫ ᱠᱚᱣᱟ, ᱪᱩᱯᱤ ᱠᱚᱨᱮ ᱞᱮ ᱛᱚᱞᱮᱫ ᱠᱚᱣᱟ, ᱠᱟᱴᱟ ᱠᱚᱨᱮ ᱯᱤᱧᱪᱟᱹᱨ ᱫᱟᱨ ᱫᱚᱢᱮ ᱞᱮ ᱛᱷᱚᱯᱟ ᱠᱮᱫ ᱠᱚᱣᱟ᱾ ᱟᱫᱚ ᱟᱞᱮ ᱨᱮᱱ ᱠᱟᱲᱟ ᱫᱚ, ᱟᱞᱮ ᱫᱚ ᱡᱷᱟᱲᱠᱷᱚᱸᱰᱤ ᱛᱚ ᱩᱱ ᱥᱚᱢᱚᱭ, ᱦᱮᱸ᱾ ᱟᱫᱚ ᱟᱞᱮ ᱨᱮᱱ ᱠᱟᱲᱟ ᱫᱚ ᱪᱟᱣᱨᱟ ᱠᱟᱲᱟ ᱞᱮ ᱢᱮᱛᱟᱭ ᱠᱟᱱ ᱛᱟᱦᱮᱱᱟ, ᱦᱮᱸ᱾ ᱟᱫᱚ ᱥᱤᱯᱤᱮᱢ ᱨᱮᱱ ᱢᱤᱫᱴᱮᱱ ᱦᱚᱲ ᱫᱚ ᱫᱚᱢᱮ ᱢᱟᱛᱟᱞ ᱜᱮᱭᱟ, ᱩᱱᱤ ᱫᱚ ᱡᱚᱛᱚ ᱥᱮᱫ ᱜᱮ ᱞᱩᱴᱩ ᱞᱮᱠᱟ᱾ ᱦᱮᱸ᱾ ᱟᱫᱚ ᱛᱟᱦᱞᱮ ᱥᱚᱦᱨᱟᱭ ᱨᱮᱫᱚ, ᱦᱮᱸ, ᱟᱞᱮ ᱦᱚᱸ ᱚᱱᱮ ᱡᱷᱟᱲᱠᱷᱚᱸᱰᱤ ᱡᱷᱟᱱᱰᱟ ᱚᱱᱟ ᱫᱮᱨᱮᱧ ᱠᱚᱨᱮ ᱞᱮ ᱛᱚᱞ ᱠᱟᱫᱮᱭᱟ, ᱪᱩᱯᱤ ᱠᱚᱨᱮ, ᱵᱩᱡᱽ ᱫᱟᱢ? ᱦᱮᱸ᱾ ᱟᱫᱚ ᱩᱱᱤ ᱦᱚᱸ ᱥᱮᱱ ᱠᱟᱛᱮ ᱟᱫᱚ ᱮᱠᱫᱚᱢ ᱥᱮᱨᱮᱧ ᱠᱟᱫᱟ, "ᱩᱦᱤ ᱨᱮ, ᱮᱛᱚ ᱫᱤᱱ ᱫᱮᱠᱷᱟᱞᱤᱥ ᱵᱟᱞᱟ ᱵᱚᱡᱷᱟ ᱵᱚᱡᱷᱟ ᱜᱷᱟᱥ ᱨᱮ ᱵᱟᱹᱵᱩ ᱦᱳ, ᱟᱡ ᱠᱚ ᱛᱚ ᱫᱮᱠᱷᱤᱵᱚ ᱢᱚᱨᱚᱫᱟᱱ᱾" ᱟᱫᱚ ᱚᱱᱠᱟ ᱠᱟᱛᱮ ᱟᱨ ᱥᱟᱵ ᱜᱚᱫ ᱠᱮᱫᱟ᱾ ᱦᱮᱸ, ᱯᱩᱨᱟᱹ ᱢᱚᱡᱽ ᱯᱮ ᱠᱚᱨᱟᱣ ᱠᱮᱫᱟ᱾ ᱦᱮᱸ, ᱟᱫᱚ ᱦᱟᱨᱛᱟᱭ ᱥᱟᱵ ᱜᱚᱫ ᱠᱮᱫᱟ, ᱫᱚᱢᱮ ᱵᱩᱞ ᱠᱟᱱᱟ᱾ ᱦᱮᱸ᱾ ᱦᱮᱸ᱾ ᱛᱚ ᱜᱚᱝᱠᱮ, ᱥᱤᱯᱤᱮᱢ ᱡᱷᱟᱱᱰᱟ, ᱚᱱᱟ ᱥᱤᱯᱤᱮᱢ ᱯᱷᱞᱟᱜ ᱮ ᱢᱟᱱᱮ ᱵᱚᱦᱚᱜ ᱠᱚᱨᱮ ᱯᱷᱮᱴᱤ ᱵᱟᱸᱫᱷᱟᱣ ᱟᱠᱟᱫ ᱛᱟᱭᱟ᱾ ᱦᱮᱸ, ᱟᱨ ᱟᱞᱮ ᱨᱮ ᱡᱷᱟᱲᱠᱷᱚᱸᱰᱤ ᱠᱟᱲᱟᱭ ᱮᱢᱚᱱᱮ ᱨᱚ ᱦᱟᱲᱟᱨ ᱠᱮᱫᱮᱭᱟ ᱚᱱᱟ ᱯᱷᱟᱹᱲᱤ ᱨᱮᱜᱮ᱾ ᱢᱤᱫ ᱯᱟᱠᱟ ᱟᱹᱪᱩᱨ ᱜᱚᱫ ᱠᱟᱫᱮᱭᱟ, ᱵᱩᱡᱽ ᱫᱟᱢ, ᱟᱞᱮ ᱨᱮ ᱡᱷᱟᱲᱠᱷᱚᱸᱰᱤ ᱠᱟᱲᱟ, ᱵᱩᱡᱽ ᱫᱟᱢ, ᱦᱮᱸ᱾ ᱟᱫᱚ ᱩᱱ ᱥᱚᱢᱚᱭ ᱟᱞᱮ ᱨᱮ ᱡᱷᱟᱲᱠᱷᱚᱸᱰᱤ ᱟᱭᱳ ᱠᱚᱠᱚ ᱥᱮᱨᱮᱧ ᱮᱫᱟ, ᱢᱮᱱᱫᱟᱭ, "ᱜᱟᱛᱮ ᱫᱚᱭ ᱨᱚᱜ ᱠᱮᱫᱮ ᱪᱚᱝ, ᱜᱟᱛᱮ ᱫᱚᱭ ᱯᱷᱟᱸᱫᱟ ᱠᱮᱫᱮ ᱪᱚᱝ, ᱜᱟᱛᱮ ᱫᱚ ᱤᱧᱤᱧ ᱛᱟᱦᱮᱱ ᱠᱷᱟᱱ, ᱜᱟᱛᱮ ᱫᱚᱧ ᱦᱟᱨ ᱥᱟᱢᱟ ᱠᱮ᱾" ᱟᱫᱚ ᱜᱚᱢᱠᱮ, ᱥᱤᱯᱤᱢ ᱜᱮ ᱚᱰᱚᱠ ᱠᱮᱫ ᱛᱟᱭᱟᱭ᱾ ᱥᱟᱹᱲᱤ ᱨᱮ ᱨᱚᱜ ᱦᱚᱪᱚᱭᱮᱱᱟ ᱥᱮ, ᱫᱮᱨᱮᱧ ᱮ ᱠᱷᱟᱹᱲ ᱟᱫᱮᱭᱟ, ᱵᱩᱡᱽ ᱫᱟᱢ, ᱦᱮᱸ᱾ ᱟᱫᱚ ᱚᱠᱟᱨᱮ ᱩᱱᱤ, ᱟᱞᱮ ᱨᱮᱱ ᱩᱱᱤ ᱪᱟᱣᱨᱟ ᱠᱟᱲᱟ ᱞᱮ ᱢᱮᱛᱟᱭ ᱠᱟᱱ ᱛᱟᱦᱮᱱᱟ, ᱩᱱᱤᱭᱟᱜ ᱮᱠᱫᱚᱢ ᱢᱟᱭᱟᱢ ᱛᱮ ᱡᱷᱤᱨᱟᱹ ᱡᱷᱚᱨᱚᱭᱮᱱᱟ᱾ ᱟᱨ ᱢᱤᱫᱴᱮᱡ ᱜᱟᱹᱰᱤ ᱠᱚ ᱧᱟᱢ ᱠᱮᱫᱟ, ᱟᱫᱚ ᱩᱱᱤ ᱦᱟᱥᱯᱟᱛᱟᱞ᱾ ᱵᱩᱡᱽ ᱫᱟᱢ? ᱛᱚ ᱚᱱᱠᱟ ᱨᱟᱹᱥᱠᱟᱹ ᱨᱟᱹᱥᱠᱟᱹ ᱛᱮ ᱡᱷᱚᱢᱮᱞᱟ ᱠᱚ ᱦᱩᱭ ᱜᱚᱫ ᱮᱱᱟ᱾ ᱦᱮᱸ, ᱱᱚᱝᱠᱟ ᱦᱩᱭᱱᱟ᱾ ᱟᱫᱚ ᱚᱱᱠᱟ ᱜᱮ, ᱟᱫᱚ ᱥᱮᱫᱟᱭ ᱫᱚ ᱚᱱᱠᱟ ᱨᱟᱜ ᱚᱲᱟᱜ, ᱢᱟᱱᱮ ᱜᱚᱡ ᱚᱲᱟᱜ ᱞᱮᱠᱟᱜᱮ ᱥᱤᱫᱩ ᱠᱟᱹᱱᱦᱩ ᱦᱩᱞ ᱫᱤᱵᱚᱥ ᱫᱚᱵᱚᱱ ᱢᱟᱱᱟᱣᱮᱫ ᱛᱟᱦᱮᱱᱟ, ᱵᱩᱡᱽ ᱫᱟᱢ? ᱡᱚᱠᱷᱚᱱ ᱜᱮ ᱟᱞᱮ ᱯᱚᱥᱪᱤᱢ ᱵᱟᱝᱞᱟ ᱨᱮ ᱚᱱᱠᱟ ᱜᱚᱴᱟ ᱡᱟᱭᱜᱟ ᱨᱮᱜᱮ, ᱢᱟᱱᱮ, ᱚᱱᱮ ᱚᱱᱠᱟ, ᱢᱟᱱᱮ, ᱵᱷᱟᱸᱰᱟᱱ ᱚᱲᱟᱜ ᱡᱟᱦᱟᱸ ᱨᱮᱵᱚᱱ ᱤᱭᱟᱹ, ᱜᱚᱡ ᱚᱲᱟᱜ ᱨᱮᱫᱚ ᱪᱮᱫ ᱞᱮᱠᱟ, ᱦᱮᱸ? ᱟᱫᱚ 30 ᱡᱩᱱ ᱢᱟᱱᱮ ᱜᱮᱛᱚ ᱟᱵᱚ ᱫᱚ ᱥᱚᱦᱤᱫ ᱫᱤᱵᱚᱥ ᱥᱮ, ᱦᱮᱸ? ᱟᱫᱚ ᱚᱱᱟ ᱵᱷᱟᱸᱰᱟᱱ ᱚᱲᱟᱜ ᱞᱮᱠᱟ ᱜᱮᱵᱚᱱ ᱪᱟᱞᱟᱜ ᱠᱟᱱ ᱛᱟᱦᱮᱱᱟ᱾ ᱟᱫᱚ ᱩᱱ ᱠᱷᱚᱱ ᱜᱮ ᱚᱱᱟ ᱵᱟᱢᱯᱷᱨᱚᱱᱴ ᱥᱚᱨᱠᱟᱨ ᱡᱚᱠᱷᱚᱱ ᱠᱷᱚᱱ ᱜᱮ ᱚᱱᱟ ᱟᱵᱚᱣᱟᱜ ᱨᱮ ᱥᱤᱫᱩ ᱠᱟᱹᱱᱦᱩ ᱦᱩᱞ ᱫᱤᱵᱚᱥ ᱨᱮ ᱚᱱᱠᱟ ᱫᱚᱢᱮ ᱮᱠᱟᱝᱠᱚ ᱱᱟᱴᱚᱠ ᱠᱚ, ᱯᱟᱛᱟ ᱮᱱᱮᱡ ᱠᱚ, ᱞᱟᱜᱽᱲᱮ ᱮᱱᱮᱡ ᱠᱚ, ᱫᱟᱸᱥᱟᱭ ᱮᱱᱮᱡ, ᱵᱷᱩᱣᱟᱹᱝ ᱮᱱᱮᱡ ᱠᱚ, ᱱᱚᱣᱟ ᱠᱚ ᱫᱚᱦᱚ ᱠᱮᱫᱟ᱾ ᱮᱱ ᱠᱷᱚᱱ ᱜᱮ ᱟᱵᱚ ᱫᱚ ᱚᱱᱟ ᱵᱷᱟᱸᱰᱟᱱ ᱚᱲᱟᱜ ᱫᱚ ᱟᱫᱚ ᱵᱷᱟᱸᱰᱟᱱ ᱚᱲᱟᱜ ᱞᱮᱠᱟ ᱫᱚ ᱵᱟᱝᱵᱚᱱ ᱤᱭᱟᱹ ᱫᱟᱲᱮᱭᱟᱫᱟ᱾ ᱟᱵᱚ ᱦᱚᱸ ᱟᱫᱚ ᱩᱱᱠᱩ ᱛᱩᱞᱩᱡ, ᱢᱟᱱᱮ, ᱟᱵᱚᱣᱟᱜ ᱡᱟᱹᱛᱤ ᱚᱥᱛᱤᱛᱛᱚ ᱨᱚᱠᱠᱷᱟ ᱞᱟᱹᱜᱤᱫ ᱛᱮ ᱟᱫᱚ, ᱢᱟᱱᱮ, ᱰᱤᱡᱮ ᱫᱚ, ᱪᱷᱟᱯᱚᱞ ᱫᱚ, ᱟᱫᱚ ᱡᱟᱦᱟᱸ ᱞᱮᱠᱟᱱᱟᱜ ᱜᱮ ᱟᱫᱚ ᱛᱮᱨᱮ ᱠᱟᱹᱴᱤᱡ ᱫᱷᱟ ᱚᱰᱚᱠ ᱮᱱᱟ ᱟᱨ ᱪᱮᱫ, ᱵᱩᱡᱽ ᱫᱟᱢ? ᱦᱮᱸ, ᱟᱫᱚ ᱱᱚᱣᱟ ᱠᱚᱫᱚ ᱦᱟᱸᱜ ᱱᱮᱛᱟᱨ ᱨᱮᱱ ᱫᱚ ᱦᱟᱸᱜ ᱱᱩᱠᱩ ᱡᱮ 30 ᱵᱚᱪᱷᱚᱨ, 35 ᱵᱚᱪᱷᱚᱨ ᱵᱚᱭᱮᱥᱟᱱ ᱜᱤᱫᱽᱨᱟᱹ ᱠᱚᱫᱚ ᱦᱟᱸᱜ ᱵᱟᱠᱚ ᱵᱩᱡᱟ, ᱵᱩᱡᱽ ᱫᱟᱢ? ᱦᱮᱸ᱾ ᱵᱟᱠᱚ ᱵᱩᱡᱟ, ᱵᱟᱠᱚ ᱵᱩᱡᱟ᱾ ᱚᱱᱟ ᱠᱚᱫᱚ ᱵᱟᱠᱚ ᱧᱮᱞ ᱟᱠᱟᱜᱼᱟ᱾ ᱟᱫᱚ ᱱᱚᱜᱼᱚ ᱱᱚᱝᱠᱟ ᱯᱚᱨᱤᱥᱛᱷᱤᱛᱤ᱾ ᱟᱫᱚ ᱦᱟᱸᱜ ᱪᱮᱫ ᱞᱮᱠᱟ ᱟᱯᱮ ᱚᱱᱛᱮ ᱯᱮ ᱡᱷᱟᱲᱠᱷᱚᱸᱰ ᱠᱷᱚᱱ? ᱟᱵᱚ ᱨᱮᱜᱮ ᱮᱴᱟᱜ ᱮᱴᱟᱜ ᱠᱚᱵᱚᱱ ᱤᱭᱟᱹ ᱠᱚᱨᱟᱣ ᱮᱫᱟ᱾ ᱦᱮᱸ, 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 ᱦᱮᱸ᱾ ᱫᱚᱦᱚᱭ ᱢᱮ ᱱᱚᱰᱮ᱾ ᱟᱫᱚ ᱮᱱᱟ ᱥᱮᱛᱟᱜ ᱵᱮᱲᱟᱧ ᱧᱮᱞ ᱠᱮᱫ ᱛᱟᱢᱟ, ᱟᱹᱰᱤ ᱪᱮᱦᱨᱟ ᱚᱱᱟ ᱥᱮᱨᱮᱧ ᱨᱟᱦᱟ ᱠᱚ᱾ ᱟᱫᱚ ᱚᱸᱰᱮ ᱱᱟᱢᱵᱟᱨ ᱤᱧ ᱧᱮᱞ ᱠᱮᱫ, ᱦᱟᱯᱮ ᱱᱩᱭ ᱜᱚᱢᱠᱮ ᱛᱩᱞᱩᱡ ᱯᱚᱨᱮᱧ ᱜᱟᱞᱢᱟᱨᱟᱣᱟ᱾ ᱦᱮᱸ, ᱦᱮᱸ, ᱱᱟᱯᱟᱭ, ᱟᱭᱢᱟ ᱟᱭᱢᱟ ᱥᱟᱨᱦᱟᱣ ᱯᱷᱳᱱ ᱠᱮᱫᱟ ᱵᱤᱱ᱾ ᱡᱟ ᱜᱚᱢᱠᱮ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱤᱛᱚᱜ ᱱᱚᱣᱟ ᱛᱟᱞᱟᱛᱮ ᱚᱠᱚᱭ ᱡᱟᱦᱟᱸ ᱨᱮᱜᱮ ᱵᱚᱱ ᱛᱟᱦᱮᱱ ᱠᱟᱱ, ᱱᱚᱣᱟ ᱱᱮᱴ ᱠᱟᱱ ᱡᱩᱜᱽ ᱨᱮ, ᱦᱮᱸ, ᱨᱚᱯᱚᱲ ᱜᱟᱞᱢᱟᱨᱟᱣ, ᱟᱨ ᱱᱚᱜᱼᱚᱭ ᱡᱮ ᱱᱚᱣᱟ ᱛᱟᱞᱟᱛᱮ ᱚᱠᱚᱭ ᱡᱮ ᱚᱠᱚᱭ ᱴᱷᱮᱱ ᱚᱠᱟ ᱚᱵᱚᱫᱟᱱ ᱢᱮᱱᱟᱜ ᱛᱟᱵᱚᱱᱟ, ᱦᱮᱸ᱾ ᱟᱫᱚ ᱱᱚᱣᱟ ᱤᱭᱟᱹ, ᱥᱮᱨᱮᱧ ᱥᱤᱞᱯᱚ ᱡᱚᱜᱚᱛ ᱫᱚ ᱛᱤᱱᱟᱹᱜ ᱫᱤᱱ ᱠᱷᱚᱱ ᱵᱮᱱ ᱪᱚᱨᱪᱟᱭᱮᱫᱟ? ᱱᱚᱣᱟ ᱪᱚᱨᱪᱟ 20 ᱥᱟᱞ ᱜᱟᱱ ᱯᱟᱞᱮ ᱦᱩᱭᱮᱱᱟ᱾ 20 ᱥᱟᱞ ᱜᱟᱱ? ᱦᱳᱭ, ᱦᱳᱭ, ᱵᱤᱪ ᱨᱮᱞᱤᱧ ᱵᱚᱱᱫᱚ ᱞᱮᱫᱟ᱾ 1 ᱥᱟᱞ ᱜᱟᱱ ᱯᱟᱞᱮ ᱵᱟᱝ ᱦᱩᱭ ᱟᱠᱟᱱᱟ, ᱵᱟᱝᱞᱤᱧ ᱤᱭᱟᱹ ᱞᱮᱫᱟ, ᱱᱚᱣᱟ ᱯᱨᱚᱛᱷᱚᱢ ᱟᱨᱦᱚᱸ ᱫᱚᱦᱲᱟ ᱞᱤᱧ ᱮᱦᱚᱵ ᱨᱩᱣᱟᱹᱲ ᱠᱟᱫᱟ᱾ ᱟᱪᱪᱷᱟ, ᱟᱪᱪᱷᱟ᱾ ᱟᱨ ᱱᱤᱛᱚᱜ ᱫᱚ ᱟᱨ ᱪᱮᱫ ᱠᱚᱵᱮᱱ ᱵᱮᱱᱟᱣ ᱠᱟᱫᱟ ᱥᱮ ᱟᱹᱣᱨᱤ? ᱟᱨ ᱡᱟᱶᱟᱭ ᱚᱲᱟᱜ ᱨᱮᱭᱟᱜ ᱢᱤᱫᱴᱤᱡ ᱤᱭᱟᱹ ᱥᱮᱨᱮᱧ ᱞᱤᱧ ᱚᱞ ᱟᱠᱟᱫᱟ᱾ ᱟᱨ ᱱᱚᱜᱼᱚᱭ ᱜᱟᱯᱟ ᱥᱤᱫᱩ ᱠᱟᱹᱱᱦᱩ ᱦᱩᱞ ᱫᱤᱵᱚᱥ ᱨᱮᱱᱟᱜ ᱵᱟᱵᱮᱱ ᱵᱮᱱᱟᱣ ᱵᱟᱲᱟ ᱠᱟᱜᱼᱟ? ᱵᱟᱝ ᱜᱮ, ᱩᱱᱟᱹᱜ ᱢᱟ ᱵᱟᱝ ᱜᱟᱯᱟᱱ ᱜᱚᱫᱚᱜ ᱠᱟᱱᱟ ᱛᱚ ᱥᱚᱸᱜᱮ ᱥᱚᱸᱜᱮ ᱢᱟ᱾ ᱦᱮᱸ, ᱠᱟᱹᱴᱤᱡ ᱚᱱᱟ ᱪᱤᱱᱛᱟᱹᱭ ᱦᱩᱭᱩᱜᱼᱟ᱾ ᱦᱮᱸ, ᱱᱤᱡᱷᱩᱢ ᱜᱮ᱾ ᱦᱮᱸ, ᱚᱱᱟ ᱠᱚ ᱜᱟᱵᱟᱱ ᱦᱩᱭᱩᱜᱼᱟ ᱛᱚ, ᱟᱭᱢᱟ ᱦᱟᱱᱟ ᱱᱟᱣᱟ ᱠᱟᱛᱷᱟ ᱠᱚ ᱞᱟᱜᱟᱣ ᱦᱩᱭᱩᱜᱼᱟ᱾ ᱦᱮᱸ, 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 ᱦᱮᱸ᱾ ᱟᱯᱮ ᱦᱚᱸ ᱚᱱᱠᱟ ᱜᱮ ᱫᱚᱢᱮ ᱥᱚᱢᱚᱭ ᱵᱟᱝ ᱧᱟᱢᱚᱜᱼᱟ᱾ ᱦᱮᱸ᱾ ᱛᱟᱦᱞᱮ ᱱᱤᱛᱚᱜ ᱫᱚᱯᱮ ᱱᱟᱯᱟᱭ ᱵᱟᱲᱟ ᱜᱮᱭᱟ ᱛᱚ? ᱦᱚᱸ, ᱟᱯᱮᱭᱟᱜ ᱟᱥᱤᱨᱵᱟᱫᱽ ᱛᱮᱞᱮ ᱱᱟᱯᱟᱭ ᱵᱟᱲᱟ ᱜᱮᱭᱟ᱾ ᱦᱮᱸ, ᱦᱮᱸ, ᱚᱱᱠᱟ ᱜᱮ ᱡᱚᱛᱚ ᱦᱚᱲᱟᱜ ᱜᱚᱲᱚ ᱜᱚᱯᱚᱲᱚ ᱟᱥᱤᱨᱵᱟᱫᱽ᱾ ᱟᱹᱵᱤᱱᱟᱜ ᱩᱯᱨᱩᱢ ᱞᱟᱹᱭ ᱧᱚᱜ ᱵᱤᱱ ᱥᱮ᱾ ᱦᱮᱸ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱦᱮᱸ ᱥᱮ? ᱚᱱᱟ, ᱟᱪᱪᱷᱟ, ᱟᱪᱪᱷᱟ, ᱟᱪᱪᱷᱟ᱾ ᱴᱤᱠᱟᱹᱨᱟᱢ ᱦᱮᱢᱵᱨᱚᱢ, ᱧᱮᱞ ᱵᱮᱱ ᱦᱟᱸᱜ ᱥᱟᱹᱨᱤ ᱫᱷᱚᱨᱚᱢ ᱥᱟᱹᱨᱤ ᱠᱷᱚᱵᱚᱨ᱾ ᱟᱹᱞᱤᱧ ᱫᱚ ᱚᱱᱟ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱞᱮᱠᱟᱛᱮ ᱩᱯᱨᱩᱢ ᱛᱟᱹᱞᱤᱧ ᱫᱚ᱾ ᱦᱮᱸ᱾ ᱟᱨ ᱥᱟᱱᱛᱟᱲᱟᱜ ᱜᱮᱞᱤᱧ ᱛᱩᱱᱠᱷᱤ ᱛᱚᱞᱟᱥ ᱮᱫᱟ ᱥᱟᱹᱨᱤ ᱥᱟᱹᱨᱤ ᱜᱮ᱾ ᱚᱱᱟᱛᱮ ᱥᱟᱱᱛᱟᱲ ᱪᱮᱫᱟᱜ ᱵᱚᱱ ᱥᱟᱱᱛᱟᱲ, ᱱᱚᱜᱼᱚᱭ ᱡᱮᱢᱚᱱ ᱜᱟᱯᱟᱱᱟᱜ ᱦᱩᱞ ᱫᱚ ᱟᱹᱰᱤ ᱦᱚᱲ ᱠᱚ ᱞᱟᱹᱭᱫᱟ, ᱢᱮᱱᱫᱟ ᱟᱹᱫᱤᱵᱟᱹᱥᱤ ᱦᱩᱞ ᱠᱟᱱᱟ ᱜᱟᱯᱟᱱᱟᱜ᱾ ᱦᱮᱸ᱾ ᱟᱫᱚ ᱤᱧ ᱢᱮᱱᱫᱟᱹᱧ, ᱡᱩᱫᱤ ᱟᱹᱫᱤᱵᱟᱹᱥᱤ ᱦᱩᱞ ᱠᱟᱱ ᱠᱷᱟᱱ ᱫᱚ ᱟᱹᱫᱤᱵᱟᱹᱥᱤ ᱢᱟ ᱥᱟᱱᱛᱟᱲ ᱢᱚᱛᱚ ᱢᱟ ᱵᱟᱝ ᱠᱟᱱᱟ ᱵᱚᱱ ᱥᱮ᱾ ᱦᱮᱸ? ᱛᱟᱦᱞᱮ ᱱᱚᱣᱟ ᱫᱚ ᱱᱚᱰᱮ ᱚᱱᱟᱜᱮ ᱱᱤᱛᱚᱜ ᱤᱧ ᱧᱮᱞᱮᱫ ᱛᱟᱦᱮᱱᱟ᱾ ᱟᱫᱚ ᱚᱸᱰᱮ ᱥᱟᱱᱛᱟᱞ ᱵᱤᱫᱽᱫᱨᱳᱦᱚ, ᱥᱟᱱᱛᱟᱞ ᱦᱩᱞ ᱠᱚ ᱚᱞ ᱮᱫᱟ ᱱᱩᱠᱩ ᱮᱴᱟᱜ ᱥᱟᱱᱛᱟᱞ ᱯᱚᱨᱜᱚᱱᱟ, ᱦᱮᱸ᱾ ᱟᱫᱚ ᱚᱸᱰᱮ 30,000 ᱪᱮᱛᱟᱱ ᱥᱟᱱᱛᱟᱲ ᱠᱚ ᱜᱚᱡ ᱟᱠᱟᱱᱟ ᱠᱚ ᱵᱷᱚᱜᱽᱱᱟᱰᱤ ᱨᱮ, ᱩᱱᱠᱩ ᱤᱝᱨᱮᱡᱽ ᱛᱩᱞᱩᱡ ᱛᱟᱯᱟᱢ ᱨᱮ, ᱚᱸᱰᱮ ᱫᱚ ᱮᱴᱟᱜ ᱟᱹᱫᱤᱵᱟᱹᱥᱤ ᱠᱚᱫᱚ ᱜᱚᱲᱚ ᱨᱮ ᱵᱟᱠᱚ ᱛᱟᱦᱮᱸ ᱞᱮᱱᱟ᱾ ᱦᱮᱸ᱾ ᱟᱫᱚ ᱚᱱᱟ ᱠᱚ ᱦᱚᱛᱮᱡ ᱛᱮᱜᱮ ᱟᱫᱚ ᱤᱧ ᱫᱚ ᱥᱟᱱᱛᱟᱲ ᱱᱤᱭᱮ ᱛᱮᱜᱮᱧ ᱜᱚᱵᱮᱥᱚᱱᱟᱭᱮᱫᱟ, ᱟᱨ ᱥᱟᱱᱛᱟᱲ ᱪᱮᱫᱟᱜ ᱵᱚᱱ ᱥᱟᱱᱛᱟᱲ ᱠᱟᱱᱟ, ᱥᱟᱱᱛᱟᱲ ᱢᱤᱫᱴᱤᱡ ᱡᱟᱹᱛᱤ ᱵᱚᱱ ᱛᱟᱦᱮᱸ ᱞᱮᱱᱟ᱾ ᱦᱮᱸ᱾ ᱤᱧ ᱦᱚᱸ ᱢᱚᱴᱟᱢᱩᱴᱤ 40 ᱵᱚছᱚᱨᱤᱧ ᱠᱨᱚᱥ ᱠᱮᱫᱟ ᱱᱚᱜᱼᱚ ᱱᱟ ᱥᱟᱱᱛᱟᱲᱟᱜ ᱜᱚᱵᱮᱥᱚᱱᱟ ᱤᱫᱤ ᱠᱟᱛᱮᱫ᱾ ᱟᱪᱪᱷᱟ, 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 ᱟᱪᱪᱷᱟ᱾ ᱟᱫᱚ ᱫᱚᱢᱮ ᱪᱮᱦᱨᱟ᱾ ᱟᱹᱵᱤᱱᱟᱜ ᱦᱚᱸ ᱪᱮᱱᱮᱞ ᱵᱤᱱ ᱪᱟᱹᱞᱩ ᱟᱠᱟᱫᱟ? ᱦᱮᱸ, ᱦᱩᱭᱱᱟ ᱡᱟᱹᱱᱤᱡ 1.5 ᱥᱟᱞ ᱞᱮᱠᱟ᱾ ᱟᱪᱪᱷᱟ, ᱟᱪᱪᱷᱟ᱾ ᱥᱟᱹᱨᱤ ᱫᱷᱚᱨᱚᱢ ᱥᱟᱹᱨᱤ ᱠᱷᱚᱵᱚᱨ ᱵᱮᱱ ᱥᱟᱨᱪ ᱞᱮᱠᱷᱟᱡ ᱜᱮᱵᱮᱱ ᱧᱟᱢᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱛᱟᱦᱞᱮ ᱜᱚᱢᱠᱮ, ᱴᱷᱤᱠ ᱜᱮᱭᱟ, ᱱᱚᱝᱠᱟ ᱜᱮ ᱢᱟᱡᱷᱮ ᱥᱟᱡᱷᱮ ᱜᱟᱞᱢᱟᱨᱟᱣ ᱦᱩᱭᱩᱜᱼᱟ᱾ ᱦᱮᱸ, ᱟᱨ ᱦᱮᱸ, ᱵᱟᱰᱟᱭᱮᱱᱟ ᱱᱟᱦᱟᱜ ᱩᱯᱨᱩᱢ ᱠᱚ, ᱦᱮᱸ, ᱦᱮᱸ, ᱢᱟᱡᱷᱮ ᱢᱟᱡᱷᱮ ᱵᱚᱱ ᱨᱚᱯᱚᱲ ᱵᱟᱲᱟᱜᱼᱟ᱾ ᱦᱮᱸ, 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 ᱦᱮᱸ᱾ ᱟᱫᱚ ᱚᱸᱰᱮ ᱠᱷᱚᱡ ᱜᱮ ᱛᱟᱦᱞᱮ ᱱᱟᱢᱵᱟᱨ ᱞᱤᱧ ᱴᱩᱠᱟᱹᱣ ᱫᱚᱦᱚ ᱠᱟᱜ ᱛᱟᱵᱮᱱᱟ᱾ ᱦᱮᱸ, ᱦᱮᱸ᱾ ᱦᱮᱸ, ᱦᱮᱸ᱾ ᱴᱷᱤᱠ ᱜᱮᱭᱟ, ᱢᱟ ᱛᱟᱦᱞᱮ ᱱᱤᱛᱚᱜ ᱢᱟ ᱛᱟᱦᱞᱮ ᱡᱚᱦᱟᱨ᱾ ᱦᱮᱸ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾